ᱛᱚ ᱫᱮᱞᱟ ᱵᱚᱱ ᱦᱟᱸᱜ ᱜᱟᱛᱮ ᱠᱚᱧ ᱨᱟᱲᱟᱭᱮᱫ ᱛᱟᱵᱚᱱᱟ, ᱧᱮᱞ ᱫᱟᱲᱮᱭᱟᱜ ᱛᱟᱵᱚᱱ ᱠᱟᱱᱟ ᱯᱮ ᱱᱚᱜᱼᱚᱭ ᱞᱟᱝ, ᱱᱚᱣᱟ ᱫᱚ ᱱᱟᱦᱟᱜ ᱰᱨᱳᱱ ᱠᱟᱱᱟ᱾ ᱟᱨ ᱱᱮᱜᱼᱮ ᱱᱤᱝᱠᱟᱹ ᱱᱟᱦᱟᱜ ᱵᱷᱟᱹᱜᱤ ᱠᱚ ᱨᱟᱲᱟᱭᱟ, ᱤᱧ ᱦᱚᱸ ᱵᱷᱤᱰᱤᱭᱳ ᱨᱤᱧ ᱧᱮᱞ ᱵᱟᱲᱟ ᱟᱠᱟᱫᱼᱟ, ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱛᱚ ᱫᱮᱞᱟ ᱵᱚᱱ ᱦᱟᱸᱜ ᱚᱱᱟ ᱦᱤᱥᱟᱹᱵ ᱛᱮᱜᱮ ᱤᱧ ᱦᱚᱸᱧ ᱨᱟᱲᱟᱭᱮᱫ ᱛᱟᱵᱚᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱜᱟᱛᱮ ᱠᱚ, ᱥᱮᱨᱚᱠᱚᱢ ᱜᱮ ᱧᱮᱞᱚᱜ ᱠᱟᱱᱟ ᱧᱮᱞ ᱫᱚ ᱱᱟᱦᱟᱜ ᱮᱠᱫᱚᱢ ᱟᱹᱰᱤ ᱥᱢᱟᱨᱴ ᱜᱮ᱾ ᱱᱚᱜᱼᱚᱭ ᱞᱟᱝ ᱟᱨ ᱟᱹᱰᱤ ᱢᱟᱨᱟᱝ ᱧᱮᱞᱚᱜ ᱠᱟᱱᱟ ᱜᱟᱛᱮ ᱠᱚ, ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚ ᱱᱚᱝᱠᱟ᱾ ᱟᱨ ᱟᱹᱰᱤ ᱞᱟᱹᱴᱩ ᱥᱟᱭᱤᱡᱽ ᱧᱮᱞᱚᱜ ᱠᱟᱱᱟ ᱨᱟᱲᱟ ᱠᱟᱛᱮ ᱫᱚ ᱱᱟᱦᱟᱜ, ᱧᱮᱞ ᱫᱟᱲᱮᱭᱟᱛᱟᱵᱚᱱ ᱠᱟᱱᱟ ᱯᱮ ᱯᱩᱨᱟᱹ ᱮᱠᱫᱚᱢ ᱯᱩᱨᱟᱹ ᱥᱟᱭᱤᱰ ᱤᱧ ᱩᱫᱩᱜ ᱟᱯᱮ ᱠᱟᱱ ᱛᱟᱵᱚᱱᱟ, ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚᱭ᱾ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱥᱟᱶᱛᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱹᱰᱤ ᱨᱟᱹᱥᱠᱟᱹ ᱠᱟᱛᱷᱟ ᱠᱟᱱᱟ, ᱤᱧ ᱱᱟᱦᱟᱜ ᱰᱨᱳᱱ ᱠᱮᱢᱮᱨᱟᱧ ᱠᱤᱨᱤᱧ ᱟᱠᱟᱫ ᱛᱟᱵᱚᱱᱟ᱾ ᱛᱚ ᱫᱮᱞᱟ ᱢᱟ ᱚᱱᱟ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ᱾ ᱛᱚ ᱜᱟᱛᱮ ᱠᱚ, ᱯᱷᱞᱤᱯᱠᱟᱨᱴ ᱢᱟᱫᱽᱫᱷᱚᱢ ᱛᱮ ᱱᱟᱦᱟᱜ ᱚᱱᱟ ᱫᱚᱧ ᱠᱤᱨᱤᱧ ᱠᱟᱫᱟ, ᱟᱨ ᱯᱷᱞᱤᱯᱠᱟᱨᱴ ᱣᱟᱞᱟ ᱦᱟᱸᱜ ᱧᱤᱫᱟᱹ ᱦᱮᱡ ᱞᱮᱱᱟ, ᱚᱱᱟ ᱠᱷᱟᱹᱛᱤᱨ ᱦᱟᱸᱜ ᱨᱤᱥᱤᱵᱷ ᱵᱷᱤᱰᱤᱭᱳ ᱫᱚ ᱱᱟᱦᱟᱜ ᱵᱟᱹᱧ ᱩᱫᱩᱜ ᱟᱯᱮᱭᱟ᱾ ᱛᱚ ᱫᱮᱞᱟ ᱵᱚᱱ ᱦᱟᱸᱜ ᱚᱱᱟ ᱜᱮ ᱦᱟᱸᱜ ᱯᱩᱨᱟᱹ ᱯᱷᱩᱞ ᱟᱱᱵᱚᱠᱥᱤᱝ ᱵᱷᱤᱰᱤᱭᱳᱧ ᱩᱫᱩᱜ ᱟᱯᱮ ᱠᱟᱱ ᱛᱟᱵᱚᱱᱟ᱾ ᱯᱷᱞᱤᱯᱠᱟᱨᱴ ᱛᱮ ᱦᱮᱡ ᱟᱠᱟᱱ ᱛᱤᱧᱟᱹ ᱤᱧᱟᱹᱜ ᱰᱨᱳᱱ ᱠᱮᱢᱮᱨᱟ᱾ ᱛᱚ ᱟᱨ ᱱᱚᱣᱟ ᱠᱮᱢᱮᱨᱟ ᱠᱚᱫᱚ ᱱᱟᱦᱟᱜ ᱠᱷᱩᱵ ᱠᱚᱢ ᱦᱚᱲ ᱜᱮᱵᱚᱱ ᱵᱮᱵᱚᱦᱟᱨᱟ, ᱟᱨ ᱱᱚᱣᱟ ᱠᱚᱨᱮᱱᱟᱜ ᱫᱚ ᱟᱹᱰᱤ ᱟᱹᱰᱤ ᱫᱟᱢ ᱜᱮ ᱢᱮᱱᱟᱜᱼᱟ ᱱᱟᱦᱟᱜ᱾ ᱛᱚ ᱟᱨ ᱱᱤᱭᱚᱢ ᱠᱟᱹᱱᱩᱱ ᱦᱚᱸ ᱠᱤᱪᱷᱩ ᱢᱮᱱᱟᱜᱼᱟ ᱦᱟᱸᱜ, ᱛᱚ ᱚᱱᱟ ᱠᱚᱦᱚᱸ ᱡᱚᱛᱚ ᱵᱚᱱ ᱵᱟᱲᱟᱭᱟ᱾ ᱛᱚ ᱫᱮᱞᱟ ᱵᱚᱱ ᱯᱟᱦᱞᱮ ᱟᱱᱵᱚᱠᱥᱤᱝ ᱵᱷᱤᱰᱤᱭᱳ ᱵᱚᱱ ᱧᱮᱞ ᱞᱮᱢᱟ, ᱟᱨ ᱛᱤᱱᱟᱹᱜ ᱛᱤᱧ ᱦᱟᱛᱟᱣ ᱠᱟᱫᱟ ᱚᱱᱟ ᱠᱚ ᱱᱟᱦᱟᱜ ᱡᱚᱛᱚ ᱵᱚᱱ ᱵᱟᱲᱟᱭ ᱧᱟᱢᱟ᱾ ᱛᱚ ᱫᱮᱞᱟ ᱵᱚᱱ ᱯᱟᱦᱞᱮ ᱟᱱᱵᱚᱠᱥᱤᱝ ᱵᱷᱤᱰᱤᱭᱳ ᱴᱟᱜ ᱱᱚᱜᱼᱚᱭ ᱞᱟᱝ ᱱᱚᱰᱮ ᱵᱟᱠᱥᱟ ᱯᱮ ᱧᱮᱞᱮᱫ ᱛᱟᱵᱚᱱᱟ, ᱱᱚᱣᱟ ᱜᱮ ᱱᱟᱦᱟᱜ ᱟᱵᱚᱣᱟᱜ ᱰᱨᱳᱱ ᱠᱮᱢᱮᱨᱟ ᱨᱮᱱᱟᱜ ᱵᱟᱠᱥᱟ ᱫᱚ ᱦᱟᱸᱜ᱾ ᱛᱚ ᱫᱮᱞᱟ ᱵᱚᱱ ᱦᱟᱸᱜ, ᱱᱚᱜᱼᱚᱭ ᱞᱟᱝ ᱯᱷᱞᱤᱯᱠᱟᱨᱴ ᱛᱮ ᱦᱮᱡ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱱᱚᱜᱼᱚᱭ ᱞᱟᱝ ᱤᱧᱟᱹᱜ ᱧᱩᱛᱩᱢ ᱛᱮᱜᱮ ᱱᱟᱦᱟᱜ ᱤᱧ ᱢᱟᱸᱜᱟᱣ ᱞᱮᱫ ᱛᱟᱦᱮᱱᱟ, ᱧᱮᱞ ᱫᱟᱲᱮᱭᱟᱛᱟᱵᱚᱱ ᱠᱟᱱᱟ ᱯᱮ ᱤᱧᱟᱹᱜ ᱧᱩᱛᱩᱢ᱾ ᱛᱚ ᱫᱮᱞᱟ ᱵᱚᱱ ᱯᱩᱨᱟᱹ ᱦᱟᱸᱜ ᱩᱫᱩᱜ ᱟᱯᱮ ᱠᱟᱱ ᱛᱟᱵᱚᱱᱤᱧ ᱟᱱᱵᱚᱠᱥᱤᱝ ᱵᱷᱤᱰᱤᱭᱳ᱾ ᱛᱚ ᱜᱟᱛᱮ ᱠᱚ, ᱱᱮᱛᱟᱨ ᱫᱚ ᱱᱟᱦᱟᱜ ᱱᱮᱜᱼᱮ ᱱᱤᱝᱠᱟ ᱨᱟᱲᱟ ᱠᱟᱛᱮ ᱠᱚ ᱮᱢᱚᱜ ᱠᱟᱱᱟ ᱯᱷᱞᱤᱯᱠᱟᱨᱴ ᱣᱟᱞᱟ ᱜᱮ, ᱟᱠᱚ ᱴᱷᱮᱡ ᱜᱮ ᱱᱟᱦᱟᱜ ᱨᱟᱲᱟ ᱠᱟᱛᱮ, ᱛᱚ ᱦᱟᱸᱜ ᱟᱡ ᱜᱮ ᱱᱟᱦᱟᱜ ᱨᱟᱲᱟᱣ ᱠᱟᱫᱟ, ᱧᱮᱞᱮᱫ ᱛᱟᱵᱚᱱᱟ ᱯᱮ ᱱᱟᱦᱟᱜ᱾ ᱛᱚ ᱫᱮᱞᱟ ᱵᱚᱱ ᱦᱟᱸᱜ ᱱᱚᱣᱟ ᱜᱮ ᱯᱩᱨᱟᱹᱧ ᱩᱫᱩᱜ ᱟᱯᱮ ᱠᱟᱱ ᱛᱟᱵᱚᱱᱟ᱾ ᱛᱚ ᱯᱷᱟᱭᱱᱟᱞᱤ ᱜᱟᱛᱮ ᱠᱚ, ᱛᱟᱺᱜᱤ ᱛᱟᱦᱮᱱ ᱛᱟᱵᱚᱱ ᱯᱮ ᱟᱵᱚᱣᱟᱜ ᱰᱨᱳᱱ ᱠᱮᱢᱮᱨᱟ ᱧᱮᱞ ᱞᱟᱹᱜᱤᱫ ᱱᱟᱦᱟᱜ᱾ ᱛᱚ ᱱᱚᱜᱼᱚᱭ ᱧᱮᱞ ᱫᱟᱲᱮᱭᱟᱜ ᱠᱟᱱ ᱛᱟᱵᱚᱱᱟ ᱯᱮ, ᱟᱨ ᱨᱮ ᱜᱟᱛᱮ ᱠᱚ ᱧᱮᱞᱮᱫ ᱛᱟᱵᱚᱱᱟ ᱯᱮ ᱰᱨᱳᱱ ᱱᱚᱸᱰᱮ ᱛᱟᱦᱮᱸ ᱠᱟᱱᱟ E88S, ᱱᱚᱣᱟ ᱢᱚᱰᱮᱞ ᱠᱟᱱᱟ ᱦᱟᱸᱜ᱾ ᱛᱚ ᱫᱮᱞᱟ ᱵᱚᱱ ᱦᱟᱸᱜ ᱧᱮᱞᱟᱵᱚᱱ ᱡᱚᱛᱚ ᱠᱚᱛᱮ ᱱᱟᱦᱟᱜ ᱰᱩᱯᱞᱤᱠᱮᱴ ᱥᱮ ᱚᱨᱤᱡᱤᱱᱟᱞᱟᱜ E88S drone camera ᱠᱟᱱᱟ᱾ ᱛᱚ ᱫᱮᱞᱟ ᱵᱚᱱ ᱦᱟᱸᱜ ᱯᱩᱨᱟᱹ ᱵᱷᱤᱰᱤᱭᱳ ᱨᱮ ᱛᱟᱦᱮᱱ ᱛᱟᱵᱚᱱ ᱯᱮ᱾ ᱛᱚ ᱱᱚᱸᱰᱮ ᱢᱤᱫᱴᱮᱱ ᱵᱟᱠᱥᱟ ᱢᱮᱱᱟᱜᱼᱟ, ᱟᱹᱰᱤ ᱡᱩᱛ ᱵᱟᱠᱥᱟ, ᱟᱨ ᱱᱚᱣᱟ ᱵᱟᱠᱥᱟ ᱫᱚ ᱦᱟᱸᱜ ᱵᱚᱱ ᱚᱪᱚᱜ ᱠᱟᱜᱼᱟ᱾ ᱟᱨ ᱱᱚᱜᱼᱚᱭ ᱞᱟᱝ ᱱᱚᱣᱟ ᱨᱮ ᱠᱤᱪᱷᱩ ᱰᱨᱳᱱ ᱨᱮᱱᱟᱜ ᱱᱤᱭᱚᱢ ᱠᱟᱹᱱᱩᱱ ᱠᱟᱜᱚᱡᱽ ᱠᱚ ᱢᱮᱱᱟᱜᱼᱟ, ᱧᱮᱞ ᱫᱟᱲᱮᱭᱟᱜ ᱠᱟᱱ ᱛᱟᱵᱚᱱᱟ ᱯᱮ ᱦᱟᱸᱜ᱾ ᱟᱨ ᱱᱚᱣᱟ ᱫᱚ ᱯᱷᱞᱤᱯᱠᱟᱨᱴ ᱣᱟᱞᱟ ᱨᱮᱱᱟᱜ ᱵᱟᱠᱥᱟ ᱠᱟᱱᱟ᱾ ᱛᱚ ᱫᱮᱞᱟ ᱵᱚᱱ ᱱᱚᱣᱟ ᱫᱚᱵᱚᱱ ᱢᱤᱫ ᱟᱲᱮ ᱠᱟᱜ ᱞᱮᱜᱮ᱾ ᱟᱨ ᱱᱚᱜᱼᱚᱭ ᱞᱟᱝ ᱱᱚᱣᱟ ᱫᱚ ᱠᱟᱱᱟ ᱚᱱᱟ ᱰᱨᱳᱱ ᱠᱮᱢᱮᱨᱟ ᱨᱮᱱᱟᱜ ᱠᱤᱪᱷᱩ ᱱᱤᱭᱚᱢ ᱠᱟᱹᱱᱩᱱ ᱠᱚ ᱦᱮᱱᱟᱜᱼᱟ, ᱧᱮᱞ ᱫᱟᱲᱮᱭᱟᱛᱟᱵᱚᱱ ᱠᱟᱱᱟ ᱯᱮ ᱪᱮᱫ ᱞᱮᱠᱟ ᱚᱴᱟᱝᱚᱜᱼᱟ ᱟᱨ ᱪᱮᱫ ᱞᱮᱠᱟ ᱢᱟᱫᱽᱫᱷᱚᱢ ᱛᱮ ᱪᱟᱞᱟᱣ ᱦᱩᱭᱩᱜᱼᱟ, ᱚᱱᱟ ᱠᱚ ᱱᱟᱦᱟᱜ ᱡᱚᱛᱚ ᱢᱮᱱᱟᱜᱼᱟ ᱱᱚᱸᱰᱮ᱾ ᱵᱟᱝ ᱵᱟᱲᱟᱭ ᱦᱚᱲ ᱫᱚ ᱱᱚᱣᱟ ᱯᱟᱲᱦᱟᱣ ᱠᱟᱛᱮ ᱦᱚᱸᱵᱚᱱ ᱵᱩᱡᱽ ᱫᱟᱲᱮᱭᱟᱜᱼᱟ᱾ ᱛᱚ ᱢᱮᱱᱠᱷᱟᱱ ᱫᱚ ᱱᱟᱦᱟᱜ ᱠᱷᱟᱹᱞᱤ ᱵᱟᱨᱭᱟ ᱵᱷᱟᱥᱟ ᱛᱮ ᱚᱞ ᱢᱮᱱᱟᱜᱼᱟ, ᱠᱷᱟᱹᱞᱤ ᱪᱟᱭᱱᱤᱡᱽ ᱛᱮ ᱟᱨ ᱤᱝᱞᱤᱥ ᱛᱮ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱟᱦᱟᱜ ᱫᱮᱞᱟ ᱵᱚᱱ ᱜᱟᱛᱮ ᱠᱚ, ᱯᱩᱨᱟᱹ ᱟᱱᱵᱚᱠᱥᱤᱝ ᱵᱷᱤᱰᱤᱭᱳ ᱴᱟᱜ ᱵᱚᱱ ᱧᱮᱞ ᱞᱮᱜᱮ᱾ ᱛᱚ ᱱᱚᱜᱼᱚᱭ ᱞᱟᱝ, ᱱᱚᱣᱟ ᱫᱚ ᱰᱨᱳᱱ ᱠᱮᱢᱮᱨᱟ ᱠᱟᱱᱟ᱾ ᱛᱚ ᱱᱚᱰᱮ ᱯᱮ ᱧᱮᱞᱮᱫ ᱛᱟᱵᱚᱱᱟ, ᱚᱞ ᱫᱟᱭ ᱵᱨᱟᱥᱞᱮᱥ ᱢᱳᱴᱚᱨ ᱟᱨ ᱮᱯ ᱥᱴᱳᱨ, ᱢᱟᱱᱮ ᱮᱯ ᱢᱟᱫᱽᱫᱷᱚᱢ ᱛᱮ ᱪᱟᱞᱟᱜᱼᱟ ᱱᱟᱦᱟᱜ ᱱᱚᱣᱟ ᱫᱚ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱫᱮᱞᱟ ᱵᱚᱱ ᱦᱟᱸᱜ ᱯᱩᱨᱟᱹ ᱵᱟᱠᱥᱟ ᱥᱟᱭᱤᱰ ᱤᱧ ᱩᱫᱩᱜ ᱟᱯᱮ ᱠᱟᱱ ᱛᱟᱵᱚᱱᱟ᱾ ᱱᱚᱰᱮ ᱠᱤᱪᱷᱩ ᱱᱤᱭᱚᱢ ᱠᱟᱹᱱᱩᱱ ᱦᱮᱱᱟᱜ, ᱧᱮᱞ ᱫᱟᱲᱮᱭᱟᱛᱟᱵᱚᱱ ᱠᱟᱱᱟ ᱯᱮ ᱱᱟᱦᱟᱜ ᱪᱮᱫ ᱠᱚ ᱱᱟᱦᱟᱜ᱾ ᱤᱧ ᱦᱚᱸ ᱩᱱᱟᱹᱜ ᱫᱚ ᱱᱟᱦᱟᱜ ᱵᱟᱹᱧ ᱵᱟᱲᱟᱭᱟ, ᱛᱤᱥ ᱦᱚᱸ ᱵᱟᱝ ᱡᱚᱴᱮᱫ ᱦᱩᱭ ᱠᱟᱱᱟ ᱰᱨᱳᱱ ᱠᱮᱢᱮᱨᱟ᱾ ᱱᱚᱣᱟ ᱯᱟᱦᱞᱮ ᱡᱚᱴᱮᱫ ᱦᱩᱭᱩᱜ ᱠᱟᱱᱟ, ᱧᱮᱞ ᱫᱟᱲᱮᱭᱟᱛᱟᱵᱚᱱ ᱠᱟᱱᱟ ᱯᱮ, ᱱᱮᱜᱼᱮ ᱱᱤᱝᱠᱟᱹ ᱥᱤᱥᱴᱮᱢ ᱢᱮᱱᱟᱜᱼᱟ᱾ ᱟᱨ ᱱᱚᱜᱼᱚᱭ ᱱᱚᱣᱟ ᱱᱤᱭᱚᱢ ᱠᱚ ᱢᱮᱱᱟᱜᱼᱟ, 360 ᱰᱤᱜᱽᱨᱤ, ᱢᱟᱱᱮ ᱱᱚᱣᱟ ᱫᱚ ᱱᱟᱦᱟᱜ ᱪᱮᱫ ᱠᱟᱱᱟ ᱱᱤᱭᱚᱢ ᱠᱚ, ᱟᱯᱮ ᱜᱮ ᱦᱟᱸᱜ ᱧᱮᱞ ᱛᱟᱵᱚᱱ ᱯᱮ, ᱤᱧ ᱦᱚᱸ ᱩᱱᱟᱹᱜ ᱫᱚ ᱵᱟᱹᱧ ᱵᱟᱲᱟᱭ ᱛᱟᱵᱚᱱᱟ᱾ ᱰᱩᱭᱮᱞ ᱠᱮᱢᱮᱨᱟ ᱢᱟᱱᱮ ᱰᱚᱵᱚᱞ ᱠᱮᱢᱮᱨᱟ ᱢᱮᱱᱟᱜᱼᱟ, ᱚᱱᱟ ᱫᱚ ᱦᱟᱸᱜ ᱤᱧ ᱵᱩᱡᱮᱫ ᱛᱟᱵᱚᱱᱟ᱾ ᱛᱚ ᱱᱚᱜᱼᱚᱭ ᱞᱟᱝ ᱚᱯᱴᱤᱠᱮᱞ ᱯᱷᱞᱳ, ᱯᱷᱤᱠᱥᱮᱰ ᱯᱚᱭᱮᱱᱴ ᱦᱳᱵᱟᱨ, ᱛᱚ ᱱᱚᱜᱼᱚᱭ ᱞᱟᱝ, ᱱᱚᱜᱼᱚᱭ ᱱᱚᱣᱟ ᱠᱚ ᱦᱮᱱᱟᱜᱼᱟ ᱱᱟᱦᱟᱜ, ᱧᱮᱞ ᱫᱟᱲᱮᱭᱟᱛᱟᱵᱚᱱ ᱠᱟᱱᱟ ᱯᱮ ᱱᱚᱰᱮ᱾ ᱯᱩᱨᱟᱹ ᱢᱤᱫ ᱯᱟᱸᱠᱤᱧ ᱩᱫᱩᱜ ᱟᱯᱮ ᱠᱟᱱ ᱛᱟᱵᱚᱱᱟ ᱵᱟᱠᱥᱟ, ᱱᱮᱜᱼᱮ ᱱᱤᱝᱠᱟᱹ ᱦᱮᱱᱟᱜᱼᱟ᱾ ᱟᱨ ᱪᱮᱫ ᱠᱚ ᱱᱤᱭᱚᱢ ᱠᱟᱹᱱᱩᱱ ᱦᱮᱱᱟᱜᱼᱟ ᱱᱚᱰᱮ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱢᱮᱰ ᱤᱱ ᱪᱟᱭᱱᱟ, ᱢᱟᱱᱮ ᱪᱟᱭᱱᱟ ᱠᱳᱢᱯᱟᱱᱤ ᱠᱟᱱᱟ ᱦᱟᱸᱜ ᱱᱚᱣᱟ ᱫᱚ, ᱧᱮᱞ ᱫᱟᱲᱮᱭᱟᱛᱟᱵᱚᱱ ᱠᱟᱱᱟ ᱯᱮ, ᱢᱮᱰ ᱤᱱ ᱪᱟᱭᱱᱟ ᱠᱟᱱᱟ᱾ ᱟᱨ ᱱᱚᱛᱮ ᱦᱮᱱᱟᱜᱼᱟ ᱱᱚᱜᱼᱚᱭ ᱱᱚᱰᱮ, ᱱᱚᱜᱼᱚᱭ ᱱᱚᱢᱵᱚᱨ EST88S ᱚᱞ ᱢᱮᱱᱟᱜᱼᱟ ᱱᱚᱰᱮ, ᱵᱞᱮᱠ ᱟᱨ ᱜᱨᱮ, ᱱᱚᱣᱟ ᱫᱚ ᱵᱟᱨ ᱨᱚᱠᱚᱢ ᱦᱩᱭᱩᱜᱼᱟ ᱢᱮᱱ ᱫᱟᱠᱚ ᱱᱚᱰᱮ, ᱮᱱᱛᱮ ᱵᱞᱮᱠ ᱟᱨ ᱜᱨᱮ᱾ ᱛᱚ ᱱᱚᱣᱟ ᱫᱚ ᱱᱟᱦᱟᱜ ᱵᱞᱮᱠ ᱠᱟᱞᱟᱨ ᱠᱟᱱ ᱜᱮᱭᱟ, ᱤᱧ ᱯᱟᱦᱞᱮ ᱨᱟᱲᱟ ᱠᱟᱛᱮᱧ ᱧᱮᱞ ᱟᱠᱟᱫ ᱛᱟᱵᱚᱱᱟ ᱦᱟᱸᱜ᱾ ᱛᱚ ᱫᱮᱞᱟ ᱵᱚᱱ ᱦᱟᱸᱜ ᱟᱨᱚ ᱱᱚᱣᱟ ᱟᱨ ᱪᱮᱫ ᱢᱮᱱᱟᱜᱼᱟ ᱱᱚᱰᱮ, ᱰᱨᱳᱱ ᱱᱚᱛᱮ ᱠᱷᱚᱡ ᱢᱮᱱᱟᱜᱼᱟ, ᱰᱨᱳᱱ E88S, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱫᱮᱞᱟ ᱵᱚᱱ ᱦᱟᱸᱜ ᱯᱩᱨᱟᱹᱧ ᱨᱟᱲᱟᱭᱮᱫ ᱛᱟᱵᱚᱱᱟ ᱟᱨ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱱᱟᱦᱟᱜ᱾ ᱛᱚ ᱜᱟᱛᱮ ᱠᱚ, ᱰᱨᱳᱱ ᱪᱟᱞᱟᱣ ᱠᱚᱫᱚ ᱱᱟᱦᱟᱜ ᱤᱧ ᱦᱚᱸ ᱵᱟᱹᱧ ᱵᱟᱲᱟᱭᱟ, ᱟᱫᱚ ᱦᱟᱸᱜ ᱫᱮᱞᱟ ᱵᱚᱱ ᱱᱚᱣᱟ ᱠᱚᱛᱮ ᱜᱮ ᱦᱟᱸᱜ ᱵᱚᱱ ᱪᱮᱠᱟ᱾ ᱛᱚ ᱤᱧ ᱥᱟᱶᱛᱮ ᱟᱯᱮ ᱠᱚᱦᱚᱸ ᱯᱮ ᱪᱮᱠ ᱛᱟᱵᱚᱱᱟ, ᱟᱨ ᱚᱠᱚᱭ ᱠᱚ ᱰᱨᱳᱱ ᱠᱮᱢᱮᱨᱟ ᱯᱮ ᱪᱟᱞᱟᱣ ᱵᱟᱲᱟ ᱟᱠᱟᱫ ᱛᱟᱵᱚᱱᱟ, ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ ᱦᱟᱸᱜ᱾ ᱛᱚ ᱫᱮᱞᱟ ᱵᱚᱱ ᱩᱫᱩᱜ ᱮᱫ ᱛᱟᱵᱚᱱᱟ ᱯᱟᱦᱞᱮ᱾ ᱜᱟᱛᱮ ᱠᱚ, ᱧᱮᱞ ᱫᱟᱲᱮᱭᱟᱛᱟᱵᱚᱱ ᱠᱟᱱᱟ ᱯᱮ, ᱮᱠᱫᱚᱢ ᱟᱹᱰᱤ ᱜᱮ ᱫᱚᱲᱦᱚ ᱵᱟᱠᱥᱟ ᱠᱚ ᱮᱢ ᱟᱠᱟᱫᱼᱟ᱾ ᱱᱚᱣᱟ ᱵᱟᱠᱥᱟ ᱮᱠᱫᱚᱢ ᱟᱪᱪᱷᱟ ᱡᱩᱛ ᱮᱴᱮᱪᱤ ᱞᱮᱠᱟ, ᱱᱚᱜᱼᱚᱭ ᱞᱟᱝ ᱧᱮᱞ ᱫᱟᱲᱮᱭᱟᱛᱟᱵᱚᱱ ᱠᱟᱱᱟ ᱯᱮ, ᱮᱴᱮᱪᱤ ᱞᱮᱠᱟ ᱫᱟᱨᱩᱱ ᱵᱚᱠᱥ ᱠᱚ ᱮᱢ ᱟᱠᱟᱫᱟ᱾ ᱛᱚ ᱫᱮᱞᱟ ᱵᱚᱱ ᱦᱟᱸᱜ ᱯᱩᱨᱟᱹ ᱵᱷᱤᱛᱨᱤ ᱨᱮ ᱨᱟᱲᱟ ᱠᱟᱛᱮ ᱵᱚᱱ ᱧᱮᱞᱟ᱾ ᱟᱨ ᱱᱚᱜᱼᱚ ᱱᱚᱣᱟ ᱴᱷᱮᱡ ᱠᱷᱚᱱ ᱱᱚᱣᱟ ᱫᱚ ᱨᱟᱲᱟᱜᱼᱟ, ᱱᱮᱜᱼᱮ ᱱᱤᱝᱠᱟᱹ ᱠᱟᱛᱮ ᱱᱚᱜᱼᱚᱭ ᱞᱟᱝ ᱨᱟᱲᱟ ᱠᱮᱫ ᱛᱟᱵᱚᱱᱟ᱾ ᱟᱨᱮ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱯᱷᱟᱭᱱᱟᱞᱤ ᱟᱵᱚᱣᱟᱜ ᱰᱨᱳᱱ ᱱᱚᱜᱼᱚᱭ ᱞᱟᱝ᱾ ᱛᱚ ᱱᱚᱰᱮ ᱠᱩᱪ ᱮᱠᱥᱴᱨᱟ ᱵᱞᱮᱰ ᱦᱮᱱᱟᱜᱼᱟ, ᱱᱚᱣᱟ ᱫᱚ ᱯᱩᱱᱭᱟᱹ ᱮᱠᱥᱴᱨᱟ ᱵᱞᱮᱰ ᱢᱮᱱᱟᱜᱼᱟ ᱟᱨ ᱢᱤᱫᱴᱟᱝ ᱥᱠᱨᱩ ᱰᱨᱟᱭᱵᱷᱟᱨ ᱢᱮᱱᱟᱜᱼᱟ᱾ ᱢᱟᱱᱮ ᱵᱟᱭᱪᱟᱱᱥ ᱱᱚᱣᱟ ᱠᱚ ᱱᱟᱦᱟᱜ ᱨᱟᱹᱯᱩᱫ ᱵᱟᱲᱟ ᱞᱮᱱᱠᱷᱟᱱ ᱫᱚ ᱱᱟᱦᱟᱜ ᱱᱚᱣᱟ ᱵᱚᱱ ᱪᱮᱧᱡᱽ ᱠᱟᱛᱮ ᱵᱚᱱ ᱞᱟᱜᱟᱣ ᱫᱟᱲᱮᱭᱟᱜᱼᱟ᱾ ᱟᱨᱚ ᱮᱠᱥᱴᱨᱟ ᱵᱞᱮᱰ ᱠᱚ ᱮᱢ ᱠᱟᱜᱼᱟ᱾ ᱜᱟᱛᱮ ᱠᱚ, ᱱᱚᱜᱼᱚᱭ ᱞᱟᱝ, ᱱᱚᱣᱟ ᱫᱚ ᱦᱩᱭᱩᱜ ᱠᱟᱱᱟ ᱨᱤᱢᱳᱴ ᱠᱚᱱᱴᱨᱳᱞ᱾ ᱱᱚᱣᱟ ᱛᱮᱫᱚ ᱱᱟᱦᱟᱜ ᱠᱚᱱᱴᱨᱳᱞᱚᱜᱼᱟ ᱰᱨᱳᱱ᱾ ᱛᱚ ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚ ᱱᱚᱝᱠᱟ ᱨᱤᱢᱳᱴ ᱠᱚᱱᱴᱨᱳᱞ ᱠᱚ᱾ ᱱᱚᱜᱼᱚᱭ ᱞᱟᱝ ᱱᱚᱣᱟ ᱚᱱᱛᱮ ᱱᱚᱛᱮᱜᱼᱟ, ᱪᱤᱠᱟᱹᱜᱼᱟ ᱱᱟᱦᱟᱜ ᱤᱧ ᱦᱚᱸ ᱩᱱᱟᱹᱜ ᱫᱚ ᱱᱟᱦᱟᱜ ᱵᱟᱹᱧ ᱵᱟᱲᱟᱭᱟ᱾ ᱱᱚᱣᱟ ᱪᱮᱫ ᱵᱚᱴᱟᱢ ᱠᱚ ᱢᱮᱱᱟᱜ ᱟᱠᱟᱫᱟ, ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱪᱮᱫ ᱵᱚᱴᱟᱢ ᱠᱚᱪᱚᱝ ᱢᱮᱱᱟᱜᱼᱟ ᱱᱟᱦᱟᱜ᱾ ᱛᱚ ᱫᱮᱞᱟ ᱵᱚᱱ ᱜᱟᱛᱮ ᱠᱚ, ᱱᱤᱛᱚᱜ ᱫᱚ ᱦᱟᱸᱜ ᱵᱚᱱ ᱩᱫᱩᱜ ᱮᱫᱟ ᱰᱨᱳᱱ᱾ ᱟᱨ ᱯᱷᱟᱭᱱᱟᱞᱤ ᱜᱟᱛᱮ ᱠᱚ, ᱟᱹᱰᱤ ᱫᱚᱲᱦᱚ ᱧᱮᱞᱚᱜ ᱠᱟᱱᱟ ᱱᱚᱣᱟ ᱰᱨᱳᱱ ᱴᱟᱜ ᱧᱮᱞ ᱛᱮᱢᱟ᱾ ᱟᱪᱪᱷᱟ ᱠᱷᱟᱥᱟ ᱜᱮ ᱧᱮᱞᱚᱜ ᱠᱟᱱᱟ, ᱧᱮᱞ ᱫᱟᱲᱮ ᱛᱟᱵᱚᱱ ᱠᱟᱱᱟ ᱯᱮ᱾ ᱛᱚ ᱫᱮᱞᱟ ᱵᱚᱱ ᱦᱟᱸᱜ ᱢᱟᱨᱥᱟᱞ ᱥᱮᱫ ᱤᱫᱤ ᱯᱮ ᱛᱟᱵᱚᱱᱟ, ᱢᱟᱨᱥᱟᱞ ᱨᱮᱱᱟᱜ ᱤᱫᱤ ᱠᱟᱛᱮ ᱵᱚᱱ ᱧᱮᱞᱟ᱾ ᱛᱚ ᱱᱚᱰᱮ ᱯᱮ ᱧᱮᱞ ᱫᱟᱲᱮᱭᱟᱛᱟᱵᱚᱱ ᱠᱟᱱᱟ, ᱱᱚᱣᱟ ᱫᱚ ᱨᱤᱢᱳᱴ᱾ ᱛᱚ ᱫᱮᱞᱟ ᱵᱚᱱ ᱨᱤᱢᱳᱴ ᱫᱚ ᱢᱤᱫ ᱟᱲᱮ ᱨᱮᱵᱚᱱ ᱫᱚᱦᱚᱭᱟ᱾ ᱟᱨ ᱱᱚᱜᱼᱚᱭ ᱞᱟᱝ ᱠᱮᱢᱮᱨᱟ ᱜᱟᱛᱮ ᱠᱚ, ᱛᱚ ᱥᱮᱨᱚᱠᱚᱢ ᱜᱮ ᱧᱮᱞ ᱫᱚ ᱧᱮᱞᱚᱜ ᱠᱟᱱᱟ ᱦᱟᱸᱜ, ᱧᱮᱞ ᱫᱟᱲᱮᱭᱟᱛᱟᱵᱚᱱ ᱠᱟᱱᱟ ᱯᱮ ᱱᱟᱦᱟᱜ ᱮᱠᱫᱚᱢ᱾ ᱱᱚᱜᱼᱚᱭ ᱞᱟᱝ, ᱛᱚ ᱧᱮᱞ ᱛᱮᱢᱟ ᱟᱹᱰᱤ ᱡᱩᱛ ᱜᱮ ᱧᱮᱞᱚᱜ ᱠᱟᱱᱟ᱾ ᱛᱚ ᱪᱮᱫ ᱞᱮᱠᱟ ᱱᱟᱦᱟᱜ ᱚᱴᱟᱝᱚᱜ ᱛᱟᱵᱚᱱᱟ ᱵᱟᱝ ᱚᱴᱟᱝᱚᱜ ᱛᱟᱵᱚᱱᱟ, ᱚᱱᱟ ᱠᱚ ᱯᱚᱨᱮ ᱵᱷᱤᱰᱤᱭᱳ ᱨᱮ ᱡᱚᱛᱚ ᱵᱚᱱ ᱵᱟᱲᱟᱭ ᱫᱟᱲᱮᱭᱟᱜᱼᱟ᱾ ᱛᱚ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱜᱼᱚᱭ ᱞᱟᱝ ᱠᱮᱢᱮᱨᱟ ᱱᱚᱛᱮ ᱟᱨᱚ ᱰᱚᱵᱚᱞ ᱠᱮᱢᱮᱨᱟ, ᱞᱟᱛᱟᱨ ᱥᱮᱫ ᱢᱤᱫᱴᱮᱱ ᱠᱮᱢᱮᱨᱟ ᱛᱟᱦᱮᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱱᱚᱜᱼᱚ ᱱᱚᱰᱮ ᱦᱮᱱᱟᱜ ᱢᱤᱫᱴᱮᱱ ᱠᱮᱢᱮᱨᱟ᱾ ᱛᱚ ᱱᱚᱣᱟ ᱫᱚ ᱦᱟᱸᱜ ᱦᱮᱸᱫᱮ ᱠᱟᱞᱟᱨ ᱠᱟᱱᱟ, ᱜᱨᱮ ᱠᱟᱞᱟᱨ ᱫᱚ ᱦᱟᱸᱜ ᱵᱤᱱᱟᱹ ᱜᱮ ᱛᱟᱦᱮᱸ ᱠᱚᱜ ᱠᱮᱭᱟ᱾ ᱛᱚ ᱱᱚᱣᱟ ᱫᱚ ᱦᱮᱸᱫᱮ ᱠᱟᱞᱟᱨ ᱠᱟᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱜᱼᱚᱭ ᱜᱟᱛᱮ ᱠᱚ, ᱧᱮᱞ ᱛᱮᱢᱟ ᱥᱮᱨᱚᱠᱚᱢ ᱜᱮ ᱧᱮᱞᱚᱜ ᱠᱟᱱᱟ᱾ ᱛᱚ ᱫᱮᱞᱟ ᱵᱚᱱ ᱦᱟᱸᱜ ᱯᱷᱟᱭᱱᱟᱞᱤᱧ ᱨᱟᱲᱟᱭᱮᱫ ᱛᱟᱵᱚᱱᱟ᱾ ᱛᱚ ᱯᱟᱦᱞᱮ ᱦᱟᱸᱜ ᱱᱚᱣᱟ ᱪᱚᱴ ᱨᱮᱱᱟᱜ ᱯᱷᱟᱹᱠᱲᱟᱹᱜ ᱠᱤᱱ ᱵᱚᱱ ᱨᱟᱲᱟᱭᱟ᱾ ᱛᱚ ᱫᱮᱞᱟ ᱵᱚᱱ ᱦᱟᱸᱜ ᱜᱟᱛᱮ ᱠᱚᱧ ᱨᱟᱲᱟᱭᱮᱫ ᱛᱟᱵᱚᱱᱟ, ᱧᱮᱞ ᱫᱟᱲᱮᱭᱟᱛᱟᱵᱚᱱ ᱠᱟᱱᱟ ᱯᱮ᱾ ᱱᱚᱜᱼᱚᱭ ᱞᱟᱝ, ᱱᱚᱣᱟ ᱫᱚ ᱱᱟᱦᱟᱜ ᱰᱨᱳᱱ ᱠᱟᱱᱟ᱾ ᱟᱨ ᱱᱮᱜᱼᱮ ᱱᱤᱝᱠᱟᱹ ᱱᱟᱦᱟᱜ ᱯᱷᱟᱹᱠᱲᱟᱹᱜ ᱠᱚ ᱨᱟᱲᱟᱭᱟ᱾ ᱤᱧ ᱦᱚᱸ ᱵᱷᱤᱰᱤᱭᱳ ᱨᱤᱧ ᱧᱮᱞ ᱵᱟᱲᱟ ᱟᱠᱟᱫᱼᱟ, ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱛᱚ ᱫᱮᱞᱟ ᱵᱚᱱ ᱦᱟᱸᱜ ᱚᱱᱟ ᱦᱤᱥᱟᱹᱵ ᱛᱮᱜᱮ ᱤᱧ ᱦᱚᱸᱧ ᱨᱟᱲᱟᱭᱮᱫ ᱛᱟᱵᱚᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ ᱜᱟᱛᱮ ᱠᱚ, ᱥᱮᱨᱚᱠᱚᱢ ᱜᱮ ᱧᱮᱞᱚᱜ ᱠᱟᱱᱟ ᱧᱮᱞ ᱫᱚ ᱱᱟᱦᱟᱜ ᱮᱠᱫᱚᱢ ᱟᱹᱰᱤ ᱥᱢᱟᱨᱴ ᱜᱮ᱾ ᱱᱚᱜᱼᱚᱭ ᱞᱟᱝ, ᱟᱨ ᱟᱹᱰᱤ ᱢᱟᱨᱟᱝ ᱧᱮᱞᱚᱜ ᱠᱟᱱᱟ ᱜᱟᱛᱮ ᱠᱚ, ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚ ᱱᱚᱝᱠᱟ᱾ ᱟᱨ ᱟᱹᱰᱤ ᱞᱟᱹᱴᱩ ᱥᱟᱭᱤᱡᱽ ᱧᱮᱞᱚᱜ ᱠᱟᱱᱟ ᱨᱟᱲᱟ ᱠᱟᱛᱮ ᱫᱚ ᱱᱟᱦᱟᱜ, ᱧᱮᱞ ᱫᱟᱲᱮᱭᱟᱛᱟᱵᱚᱱ ᱠᱟᱱᱟ ᱯᱮ ᱯᱩᱨᱟᱹ ᱮᱠᱫᱚᱢ ᱯᱩᱨᱟᱹ ᱥᱟᱭᱤᱰᱤᱧ ᱩᱫᱩᱜ ᱟᱯᱮ ᱠᱟᱱ ᱛᱟᱵᱚᱱᱟ, ᱧᱮᱞ ᱫᱟᱲᱮᱭᱟᱛᱟᱵᱚᱱ ᱠᱟᱱᱟ ᱯᱮ ᱱᱚᱜᱼᱚᱭ ᱮᱠᱫᱚᱢ ᱥᱮᱨᱚᱠᱚᱢ ᱜᱮ ᱧᱮᱞ ᱛᱮᱢᱟ ᱧᱮᱞᱚᱜ ᱠᱟᱱᱟ, ᱢᱮᱱᱠᱷᱟᱱ ᱠᱟᱢ ᱨᱮ ᱪᱮᱫ ᱞᱮᱠᱟ ᱞᱟᱜᱟᱜᱼᱟ ᱧᱮᱞᱟᱵᱚᱱ ᱦᱟᱸᱜ᱾ ᱛᱚ ᱱᱚᱜᱼᱚ ᱱᱚᱣᱟ ᱫᱚ ᱱᱟᱜ ᱠᱚ ᱢᱮᱛᱟᱜ ᱠᱟᱱᱟ ᱥᱮᱱᱥᱟᱨ, ᱢᱟᱱᱮ ᱱᱚᱣᱟ ᱫᱚ ᱦᱟᱸᱜ ᱵᱷᱤᱛ ᱠᱚᱨᱮ ᱫᱟᱨᱮ ᱠᱚᱨᱮ ᱵᱟᱝ ᱵᱚᱛᱚᱨᱚᱜᱼᱟ, ᱚᱱᱟ ᱠᱷᱟᱹᱛᱤᱨ ᱛᱮ ᱱᱚᱣᱟ ᱥᱮᱱᱥᱚᱨ ᱫᱚᱠᱚ ᱮᱢ ᱟᱠᱟᱫᱼᱟ᱾ ᱛᱚ ᱱᱚᱣᱟ ᱦᱚᱸ ᱱᱟᱜ ᱪᱮᱫ ᱞᱮᱠᱟᱭ ᱠᱟᱢᱟ ᱥᱮ ᱵᱟᱭ ᱠᱟᱢᱟ, ᱚᱨᱤᱡᱤᱱᱟᱞ ᱥᱮᱱᱥᱚᱨ ᱠᱟᱱᱟ ᱥᱮ ᱱᱤᱝᱠᱟᱹ ᱫᱮᱠᱷᱟᱣᱟᱴ ᱠᱷᱟᱹᱞᱤ ᱠᱚ ᱮᱢ ᱟᱠᱟᱫᱼᱟ, ᱚᱱᱟ ᱠᱚ ᱦᱟᱸᱜ ᱯᱩᱨᱟᱹ ᱵᱚᱱ ᱪᱮᱠᱟ ᱱᱟᱦᱟᱜ᱾ ᱛᱚ ᱫᱮᱞᱟ ᱵᱚᱱ ᱱᱤᱛᱚᱜ ᱫᱚ ᱱᱟᱦᱟᱜ ᱵᱚᱱ ᱧᱮᱞ ᱞᱮᱢᱟ ᱟᱱᱵᱚᱠᱥᱤᱝ ᱵᱷᱤᱰᱤᱭᱳ ᱴᱟᱜ ᱜᱮ ᱱᱟᱦᱟᱜ᱾ ᱛᱚ ᱱᱚᱜᱼᱚᱭ ᱜᱟᱛᱮ ᱠᱚ, ᱥᱮᱨᱚᱠᱚᱢ ᱜᱮ ᱧᱮᱞᱚᱜ ᱠᱟᱱᱟ᱾ ᱟᱨ ᱳᱡᱚᱱ ᱫᱚ ᱱᱟᱦᱟᱜ ᱩᱱᱟᱹᱜ ᱳᱡᱚᱱ ᱫᱚ ᱵᱟᱹᱱᱩᱜᱼᱟ, ᱵᱮᱥᱤ ᱳᱡᱚᱱ ᱫᱚ ᱵᱟᱹᱱᱩᱜ ᱜᱮᱭᱟ ᱱᱟᱦᱟᱜ, ᱦᱟᱞᱠᱟ ᱜᱮ ᱵᱩᱡᱷᱟᱹᱜ ᱠᱟᱱᱟ᱾ ᱛᱚ ᱳᱡᱚᱱ ᱫᱚ ᱱᱟᱦᱟᱜ ᱚᱞ ᱢᱮᱱᱟᱜᱼᱟ 300 ᱜᱨᱟᱢ, ᱛᱚ ᱦᱟᱱᱟ ᱨᱤᱢᱳᱴ ᱢᱮᱥᱟ ᱡᱟᱹᱱᱤᱡ 300 ᱜᱨᱟᱢ ᱚᱞ ᱢᱮᱱᱟᱜᱼᱟ᱾ ᱛᱚ ᱫᱮᱞᱟ ᱵᱚᱱ ᱠᱮᱢᱮᱨᱟ ᱫᱚᱵᱚᱱ ᱫᱚᱦᱚ ᱠᱟᱜ ᱞᱮᱜᱮ, ᱛᱟᱨᱯᱚᱨᱮ ᱵᱚᱱ ᱧᱮᱞᱟ ᱨᱤᱢᱳᱴ᱾ ᱱᱚᱜᱼᱚᱭ ᱞᱟᱝ ᱨᱤᱢᱳᱴ ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱣᱟ ᱠᱚᱨᱮ ᱱᱤᱭᱚᱢ ᱠᱟᱹᱱᱩᱱ ᱫᱚ ᱱᱟᱦᱟᱜ ᱤᱧ ᱦᱚᱸ ᱵᱟᱹᱧ ᱵᱟᱲᱟᱭ ᱛᱟᱵᱚᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱛᱮ ᱫᱟᱵᱟᱣ ᱛᱮᱭᱟᱜ ᱢᱮᱱᱟᱜᱼᱟ, ᱱᱚᱛᱮ ᱫᱟᱵᱟᱣ ᱛᱮᱭᱟᱜ ᱢᱮᱱᱟᱜᱼᱟ᱾ ᱟᱨ ᱱᱚᱣᱟ ᱫᱚ ᱱᱟᱦᱟᱜ ᱠᱚ ᱱᱚᱝᱠᱟ ᱵᱟᱲᱟᱭᱟ, ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱧᱮᱞ ᱫᱟᱲᱮᱭᱟᱜ ᱛᱟᱵᱚᱱ ᱠᱟᱱᱟ ᱯᱮ ᱱᱚᱜᱼᱚᱭ ᱞᱟᱝ, ᱟᱨ ᱱᱚᱸᱰᱮ ᱟᱨᱚ ᱵᱩᱴᱟᱢ ᱠᱚ ᱦᱮᱱᱟᱜᱼᱟ, ᱱᱚᱜᱼᱚᱭ ᱢᱤᱫᱴᱟᱝ ᱵᱩᱴᱟᱢ, ᱱᱚᱜᱼᱚᱭ ᱢᱤᱫᱴᱟᱝ, ᱱᱚᱜᱼᱚᱭ ᱢᱤᱫᱴᱟᱝ ᱵᱩᱴᱟᱢ, ᱟᱨᱚ ᱱᱚᱜᱼᱚᱭ ᱞᱟᱝ, ᱱᱚᱜᱼᱚᱭ ᱞᱟᱝ, 1, 2, 3, 4, 5, 6, 7, 8ᱴᱟ ᱵᱩᱴᱟᱢ ᱢᱮᱱᱟᱜᱼᱟ᱾ ᱟᱨᱚ ᱱᱚᱣᱟ ᱢᱮᱱᱟᱜᱼᱟ, ᱟᱨᱚ ᱱᱚᱛᱮ ᱦᱮᱱᱟᱜᱼᱟ ᱵᱟᱨᱭᱟ ᱵᱩᱴᱟᱢ, ᱧᱮᱞ ᱫᱟᱲᱮᱭᱟᱜ ᱛᱟᱵᱚᱱ ᱠᱟᱱᱟ ᱯᱮ᱾ ᱱᱚᱜᱼᱚ ᱱᱚᱝᱠᱟ ᱠᱟᱛᱮ ᱟᱨ ᱢᱤᱫᱴᱟᱝ ᱵᱩᱴᱟᱢ ᱢᱮᱱᱟᱜᱼᱟ ᱱᱚᱸᱰᱮ, ᱱᱚᱣᱟ ᱨᱮᱫᱚ ᱱᱟᱦᱟᱜ ᱢᱳᱵᱟᱭᱤᱞ ᱠᱚ ᱨᱤᱰᱟᱹᱣ ᱠᱟᱜᱼᱟ, ᱧᱮᱞ ᱵᱟᱲᱟ ᱟᱠᱟᱫ ᱛᱟᱵᱚᱱ ᱜᱮᱭᱟ ᱯᱮ ᱚᱵᱚᱥᱥᱳᱭ ᱱᱟᱦᱟᱜ᱾ ᱛᱚ ᱱᱚᱜᱼᱚᱭ ᱜᱟᱛᱮ ᱠᱚ, ᱟᱨ ᱱᱚᱸᱰᱮ ᱢᱮᱱᱟᱜᱼᱟ ᱢᱤᱫᱴᱟᱝ ᱵᱩᱴᱟᱢ, ᱱᱚᱣᱟ ᱫᱚ ᱱᱟᱦᱟᱜ, ᱱᱚᱣᱟ ᱛᱮᱫᱚ ᱪᱟᱹᱞᱩ ᱵᱚᱱᱫᱚᱜᱼᱟ, ᱧᱮᱞ ᱫᱟᱲᱮᱭᱟᱜ ᱛᱟᱵᱚᱱ ᱠᱟᱱᱟ ᱯᱮ ᱱᱚᱜᱼᱚᱭ ᱞᱟᱝ᱾ ᱛᱚ ᱜᱟᱛᱮ ᱠᱚ, ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱜᱼᱚ ᱱᱚᱝᱠᱟ ᱦᱮᱱᱟᱜᱼᱟ ᱱᱚᱣᱟ ᱰᱨᱳᱱ ᱫᱚ ᱱᱟᱦᱟᱜ᱾ ᱛᱚ ᱱᱚᱛᱮ ᱦᱮᱱᱟᱜᱼᱟ ᱟᱨᱚ ᱵᱮᱴᱨᱤ, ᱱᱚᱣᱟ ᱫᱚ ᱯᱮᱱᱥᱤᱞ ᱵᱮᱴᱨᱤ ᱞᱟᱜᱟᱜᱼᱟ ᱱᱚᱸᱰᱮ ᱫᱚ, ᱧᱮᱞ ᱫᱟᱲᱮ ᱛᱟᱵᱚᱱᱟ ᱯᱮ, ᱱᱚᱣᱟ ᱫᱚ ᱯᱮᱭᱟ ᱱᱟᱦᱟᱜ ᱵᱮᱴᱨᱤᱧ ᱞᱟᱜᱟᱣ ᱟᱠᱟᱫ ᱛᱟᱵᱚᱱᱟ᱾ ᱛᱚ ᱫᱮᱞᱟ ᱵᱚᱱ, ᱟᱨ ᱦᱟᱱᱟ ᱨᱮᱱᱟᱜ ᱵᱮᱴᱨᱤ ᱞᱟᱜᱟᱜᱼᱟ, ᱚᱱᱟ ᱦᱚᱸᱧ ᱩᱫᱩᱜ ᱟᱯᱮ ᱠᱟᱱ ᱛᱟᱵᱚᱱᱟ᱾ ᱛᱚ ᱱᱚᱣᱟ ᱵᱚᱱ ᱫᱚᱦᱚ ᱠᱟᱜ ᱞᱮᱜᱮ, ᱱᱚᱣᱟ ᱨᱮᱱᱟᱜ ᱵᱮᱴᱨᱤ ᱵᱚᱱ ᱧᱮᱞᱟ᱾ ᱱᱚᱣᱟ ᱨᱮᱱᱟᱜ ᱵᱮᱴᱨᱤ ᱫᱚ ᱱᱟᱦᱟᱜ ᱱᱚᱜᱼᱚᱭ ᱱᱚᱛᱮ ᱞᱟᱜᱟᱜᱼᱟ, ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱛᱮ ᱱᱚᱝᱠᱟ ᱠᱟᱛᱮ ᱨᱟᱲᱟ ᱦᱩᱭᱩᱜᱼᱟ᱾ ᱱᱚᱜᱼᱚᱭ ᱞᱟᱝ ᱧᱮᱞ ᱫᱟᱲᱮᱭᱟᱜ ᱠᱟᱱ ᱛᱟᱵᱚᱱᱟ ᱯᱮ᱾ ᱛᱚ ᱱᱚᱣᱟ ᱥᱚᱸᱜᱮ ᱱᱟᱦᱟᱜ ᱵᱟᱨᱭᱟ ᱵᱮᱴᱨᱤ ᱧᱟᱢ ᱟᱠᱟᱱᱟ, ᱢᱤᱫᱴᱟᱝ 1800 mAh ᱨᱮᱱᱟᱜ ᱟᱨ ᱢᱤᱫᱴᱟᱝ ᱫᱚ ᱱᱚᱣᱟ ᱫᱚ ᱱᱟᱦᱟᱜ ᱠᱚ 1000 mAh ᱨᱮᱱᱟᱜ ᱠᱚ ᱚᱞ ᱮᱫᱟ᱾ ᱛᱚ ᱚᱨᱤᱡᱤᱱᱟᱞ ᱥᱮ ᱰᱩᱯᱞᱤᱠᱮᱴ ᱠᱟᱱᱟ ᱦᱟᱸᱜ, ᱩᱱᱟᱹᱜ ᱵᱮᱥ ᱫᱚ ᱤᱧ ᱦᱚᱸ ᱵᱟᱹᱧ ᱵᱟᱲᱟᱭ ᱛᱟᱵᱚᱱᱟ᱾ ᱟᱨ ᱛᱚ ᱫᱮᱞᱟ ᱵᱚᱱ ᱦᱟᱸᱜ ᱱᱚᱣᱟ ᱚᱴᱟᱝ ᱵᱟᱲᱟ ᱞᱮᱠᱷᱟᱱ ᱜᱮ ᱱᱟᱦᱟᱜ ᱵᱩᱡᱩᱜᱼᱟ᱾ ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱜᱼᱚ ᱱᱚᱝᱠᱟ ᱵᱮᱴᱨᱤ ᱫᱚ ᱞᱟᱜᱟᱜ ᱛᱟᱦᱮᱱᱟ᱾ ᱟᱨ ᱱᱚᱜᱼᱚᱭ ᱞᱟᱝ ᱱᱚᱣᱟ ᱫᱚ ᱯᱟᱣᱟᱨ ᱚᱱ ᱵᱚᱴᱟᱢ᱾ ᱛᱚ ᱱᱚᱣᱟ ᱤᱧ ᱫᱟᱵᱟᱣ ᱠᱮᱫ ᱛᱟᱵᱚᱱᱟ, ᱫᱟᱵᱟᱣ ᱠᱮᱫ ᱠᱷᱟᱱ ᱞᱟᱭᱤᱴ ᱡᱩᱞ ᱮᱱ ᱛᱟᱵᱚᱱᱟ, ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱛᱮ ᱦᱚᱸ ᱞᱟᱭᱤᱴ ᱡᱩᱞᱩᱜ ᱠᱟᱱᱟ᱾ ᱛᱚ ᱱᱚᱜᱼᱚ ᱱᱚᱝᱠᱟ ᱠᱟᱛᱮ ᱠᱚ ᱞᱟᱭᱤᱴ ᱡᱩᱞ ᱮᱱ ᱛᱟᱵᱚᱱᱟ, ᱪᱟᱹᱞᱩ ᱠᱮᱫ ᱠᱷᱟᱱᱤᱧ᱾ ᱛᱚ ᱫᱮᱞᱟ ᱵᱚᱱ ᱨᱤᱢᱳᱴ ᱵᱚᱱ ᱪᱟᱹᱞᱩᱭᱟ᱾ ᱟᱨ ᱱᱚᱣᱟ ᱨᱮᱱᱟᱜ ᱥᱤᱥᱴᱮᱢ ᱦᱮᱱᱟᱜᱼᱟ ᱵᱟᱨᱭᱟ ᱜᱟᱛᱮ ᱠᱚ, ᱢᱟᱱᱮ ᱚᱴᱟᱝ ᱞᱟᱹᱜᱤᱫ ᱛᱮ, ᱢᱟᱱᱮ ᱢᱤᱫᱴᱟᱝ ᱫᱚ ᱨᱤᱢᱳᱴ ᱛᱮᱦᱚᱸ ᱚᱴᱟᱝ ᱫᱟᱲᱮᱭᱟᱜᱼᱟ ᱟᱨ ᱢᱳᱵᱟᱭᱤᱞ ᱛᱮᱦᱚᱸ ᱚᱴᱟᱝ ᱫᱟᱲᱮᱭᱟᱜᱼᱟ᱾ ᱛᱚ ᱟᱨ ᱯᱷᱩᱴᱮᱡᱽ ᱫᱚ ᱱᱟᱦᱟᱜ ᱢᱳᱵᱟᱭᱤᱞ ᱨᱮᱜᱮᱢ ᱧᱮᱞ ᱫᱟᱲᱮᱭᱟᱜᱼᱟ᱾ ᱛᱚ ᱠᱮᱢᱮᱨᱟ ᱠᱚ ᱪᱮᱫ ᱞᱮᱠᱟ ᱦᱮᱱᱟᱜᱼᱟ, ᱪᱮᱫ ᱞᱮᱠᱟ ᱠᱳᱣᱟᱞᱤᱴᱤ ᱢᱮᱱᱟᱜᱼᱟ, ᱚᱱᱟ ᱠᱚ ᱱᱟᱦᱟᱜ ᱡᱚᱛᱚ ᱵᱚᱱ ᱧᱮᱞᱟ᱾ ᱛᱚ ᱫᱮᱞᱟ ᱵᱚᱱ ᱯᱟᱦᱞᱮᱧ ᱪᱟᱹᱞᱩᱭᱮᱫ ᱛᱟᱵᱚᱱᱟ, ᱱᱚᱜᱼᱚᱭ ᱤᱧ ᱪᱟᱹᱞᱩ ᱠᱮᱫ ᱛᱟᱵᱚᱱᱟ ᱨᱤᱢᱳᱴ ᱦᱚᱸ᱾ ᱛᱚ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱱᱚᱜᱼᱚᱭ ᱞᱟᱝ ᱟᱨᱟᱜ ᱜᱮ ᱞᱟᱭᱤᱴ ᱡᱩᱞ ᱮᱱᱟ᱾ ᱟᱨ ᱠᱟᱱᱮᱠᱴ ᱫᱚ ᱱᱟᱦᱟᱜ ᱟᱹᱣᱨᱤ ᱠᱟᱱᱮᱠᱴᱚᱜᱼᱟ᱾ ᱛᱚ ᱧᱮᱞ ᱟᱵᱚᱱ ᱠᱟᱱᱮᱠᱴᱚᱜᱼᱟ ᱥᱮ ᱵᱟᱝ ᱦᱟᱸᱜ᱾ ᱟᱨ ᱱᱚᱣᱟ ᱨᱮᱱᱟᱜ ᱵᱮᱴᱨᱤ ᱨᱮᱱᱟᱜ ᱵᱟᱨᱭᱟ ᱧᱟᱢᱚᱜ ᱛᱟᱵᱚᱱᱟ, ᱞᱟᱹᱭᱟᱫ ᱯᱮ ᱛᱟᱵᱚᱱᱟᱹᱧ᱾ ᱢᱤᱫᱴᱟᱝ ᱫᱚ ᱞᱟᱜᱟᱣ ᱢᱮᱱᱟᱜᱼᱟ ᱟᱨ ᱢᱤᱫᱴᱟᱝ ᱫᱚ ᱵᱟᱦᱨᱮ ᱨᱮᱜᱮ ᱛᱟᱦᱮᱸ ᱠᱟᱱᱟ᱾ ᱛᱚ ᱫᱮᱞᱟ ᱵᱚᱱ ᱦᱟᱸᱜ, ᱠᱟᱱᱮᱠᱴ ᱫᱚ ᱜᱟᱛᱮ ᱠᱚ ᱵᱟᱝ ᱠᱟᱱᱮᱠᱴ ᱞᱮᱱᱟ, ᱪᱤᱠᱟᱹᱛᱮ ᱱᱟᱦᱟᱜ ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ ᱜᱟᱛᱮ ᱠᱚ, ᱪᱟᱹᱞᱩᱭᱮᱱᱟ᱾ ᱟᱨ ᱠᱟᱱᱮᱠᱴ, ᱵᱮᱴᱨᱤ ᱮᱠᱫᱚᱢ ᱪᱟᱵᱟ ᱟᱠᱟᱱᱟ ᱪᱟᱨᱡᱽ, ᱚᱱᱟ ᱠᱷᱟᱹᱛᱤᱨ ᱱᱟᱦᱟᱜ ᱵᱚᱱᱫᱚᱭᱮᱱᱟ᱾ ᱛᱚ ᱫᱮᱞᱟ ᱵᱚᱱ ᱱᱚᱣᱟ ᱦᱚᱸᱧ ᱵᱚᱱᱫᱚ ᱠᱟᱜ ᱛᱟᱵᱚᱱᱟ᱾ ᱛᱚ ᱫᱮᱞᱟ ᱵᱚᱱ ᱦᱟᱸᱜ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱟᱱᱵᱚᱠᱥᱤᱝ ᱵᱷᱤᱰᱤᱭᱳ ᱯᱮ ᱧᱮᱞ ᱠᱮᱫ ᱛᱟᱵᱚᱱᱟ᱾ ᱛᱚ ᱵᱟᱹᱠᱤ ᱫᱚ ᱱᱟᱦᱟᱜ ᱱᱚᱣᱟ ᱯᱚᱨᱮ ᱨᱮᱱᱟᱜ ᱵᱷᱤᱰᱤᱭᱳ ᱨᱤᱧ ᱫᱮᱠᱷᱟᱣ ᱟᱯᱮ ᱛᱟᱵᱮᱱᱟ ᱡᱚᱛᱚ᱾ ᱛᱚ ᱫᱮᱞᱟ ᱵᱚᱱ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱪᱮᱫ ᱞᱮᱠᱟ ᱚᱴᱟᱝᱚᱜᱼᱟ, ᱠᱮᱢᱮᱨᱟ ᱠᱳᱣᱟᱞᱤᱴᱤ ᱪᱮᱫ ᱞᱮᱠᱟ, ᱚᱱᱟ ᱠᱚᱫᱚ ᱱᱟᱦᱟᱜ ᱵᱟᱹᱠᱤ ᱡᱚᱛᱚ ᱛᱟᱭᱱᱚᱢ ᱛᱮᱵᱚᱱ ᱧᱮᱞᱟ᱾ ᱛᱚ ᱴᱷᱤᱠ ᱜᱮᱭᱟ, ᱫᱮᱞᱟ ᱵᱚᱱ ᱦᱟᱸᱜ ᱱᱚᱣᱟ ᱠᱚᱫᱚᱧ ᱥᱟᱢᱴᱟᱣ ᱠᱟᱛᱟ ᱵᱚᱱ ᱠᱟᱱᱟ᱾ ᱛᱚ ᱯᱟᱦᱞᱮ ᱞᱟᱛᱟᱨᱟᱜ ᱵᱚᱱ ᱥᱟᱢᱴᱟᱣᱟ, ᱡᱟᱦᱟᱸ ᱞᱮᱠᱟ ᱨᱟᱲᱟ ᱦᱩᱭ ᱞᱮᱱᱟ ᱤᱱᱠᱟᱹ ᱜᱮ ᱱᱟᱦᱟᱜ᱾ ᱤᱱᱟᱹ ᱛᱟᱭᱱᱚᱢ ᱪᱮᱛᱟᱱᱟᱜ᱾ ᱱᱚᱣᱟ ᱨᱮᱜᱮ ᱡᱟᱦᱟᱸ ᱞᱮᱠᱟ ᱛᱟᱦᱮᱸ ᱠᱟᱱᱟ ᱚᱱᱠᱟ ᱜᱮᱵᱚᱱ ᱫᱚᱦᱚᱭᱟ᱾ ᱱᱚᱛᱮ ᱨᱮ ᱨᱤᱢᱳᱴ ᱛᱟᱦᱮᱸ ᱠᱟᱱᱟ᱾ ᱱᱚᱜᱼᱚᱭ ᱟᱨᱤᱧ ᱥᱟᱢᱴᱟᱣ ᱠᱟᱜ ᱛᱟᱵᱚᱱᱟ ᱦᱟᱸᱜ᱾ ᱛᱚ ᱧᱮᱞ ᱠᱮᱫ ᱛᱟᱵᱚᱱᱟ ᱯᱮ ᱜᱟᱛᱮ ᱠᱚ, ᱱᱚᱜᱼᱚ ᱱᱚᱝᱠᱟ ᱢᱮᱱᱟᱜᱼᱟ᱾ ᱛᱚ ᱫᱮᱞᱟ ᱵᱚᱱ ᱛᱮᱦᱮᱧ ᱫᱚᱧ ᱵᱟᱭ ᱠᱟᱛᱟ ᱵᱚᱱ ᱠᱟᱱᱟ ᱦᱟᱸᱜ, ᱛᱟᱨᱯᱚᱨᱮ ᱵᱟᱹᱠᱤ ᱨᱮᱱᱟᱜ ᱵᱷᱤᱰᱤᱭᱳ ᱫᱚ ᱱᱟᱦᱟᱜ ᱵᱚᱱ ᱧᱮᱞᱟ ᱯᱚᱨᱮᱨ ᱵᱷᱤᱰᱤᱭᱳ ᱨᱮ᱾ ᱜᱟᱛᱮ ᱠᱚ, ᱧᱮᱞ ᱠᱮᱫ ᱛᱟᱵᱚᱱᱟ ᱯᱮ ᱟᱵᱚᱣᱟᱜ ᱰᱨᱳᱱ ᱠᱮᱢᱮᱨᱟ ᱱᱟᱦᱟᱜ᱾ ᱛᱚ ᱫᱮᱞᱟ ᱵᱚᱱ ᱦᱟᱸᱜ ᱱᱚᱣᱟ ᱠᱮᱢᱮᱨᱟ ᱪᱮᱫ ᱞᱮᱠᱟ ᱚᱴᱟᱝᱚᱜᱼᱟ, ᱪᱮᱫ ᱞᱮᱠᱟ ᱵᱷᱤᱰᱤᱭᱳ ᱧᱮᱞᱚᱜᱼᱟ, ᱟᱨ ᱛᱤᱱᱟᱹᱜ ᱫᱟᱢ ᱢᱮᱱᱟᱜᱼᱟ, ᱟᱨ ᱱᱚᱣᱟ ᱨᱮᱱᱟᱜ ᱱᱤᱭᱚᱢ ᱠᱟᱹᱱᱩᱱ ᱪᱮᱫ ᱠᱟᱱᱟ, ᱤᱧ ᱦᱟᱸᱜ ᱡᱮᱛᱮᱱᱟᱜ ᱤᱧ ᱵᱟᱲᱟᱭ ᱛᱟᱵᱚᱱᱟ, ᱚᱱᱟ ᱠᱚ ᱱᱟᱦᱟᱜ ᱡᱚᱛᱚᱧ ᱥᱮᱭᱟᱨ ᱟᱯᱮ ᱛᱟᱵᱚᱱᱟ᱾ ᱛᱚ ᱛᱮᱦᱮᱧ ᱞᱮᱠᱟ ᱫᱚ ᱱᱟᱦᱟᱜ ᱵᱚᱱ ᱢᱩᱪᱟᱹᱫ ᱮᱫᱟ ᱱᱚᱣᱟ ᱵᱷᱤᱰᱤᱭᱳ ᱫᱚ ᱱᱚᱰᱮ ᱜᱮ, ᱡᱮᱦᱮᱛᱩ ᱰᱷᱮᱨ ᱡᱮᱞᱮᱧᱚᱜᱼᱟ, ᱚᱱᱟ ᱠᱷᱟᱹᱛᱤᱨ ᱛᱮ ᱡᱚᱛᱚ ᱠᱚᱜᱮ ᱵᱤᱫᱟᱭ ᱡᱚᱦᱟᱨ᱾ ᱟᱨ ᱵᱟᱹᱠᱤ ᱵᱷᱤᱰᱤᱭᱳ ᱧᱮᱞ ᱞᱟᱹᱜᱤᱫ ᱛᱮ ᱱᱟᱦᱟᱜ ᱪᱮᱱᱮᱞ ᱴᱟᱜ ᱥᱟᱵᱥᱠᱨᱟᱭᱤᱵ ᱫᱚᱦᱚᱭ ᱛᱟᱵᱚᱱ ᱯᱮ, ᱟᱨ ᱚᱱᱟ ᱨᱮᱱᱟᱜ ᱯᱩᱨᱟᱹ ᱪᱮᱫ ᱞᱮᱠᱟ ᱚᱴᱟᱝᱚᱜ ᱠᱟᱱᱟ, ᱪᱮᱫ ᱞᱮᱠᱟ ᱵᱟᱝ, ᱚᱱᱟ ᱠᱚ ᱱᱟᱦᱟᱜ ᱡᱚᱛᱚ ᱦᱟᱸᱜ ᱤᱧ ᱫᱮᱠᱷᱟᱣ ᱟᱯᱮ ᱛᱟᱵᱚᱱᱟ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱡᱚᱛᱚ ᱠᱚᱜᱮ ᱡᱚᱦᱟᱨ᱾